ᱥᱟᱱᱟᱢ ᱠᱷᱚᱱ ᱢᱟᱲᱟᱝ ᱨᱮ ᱡᱚᱦᱟᱨ᱾ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱵᱷᱤᱰᱤᱭᱳ ᱨᱮ᱾ ᱛᱮᱦᱮᱧ ᱢᱤᱱᱟᱹᱧᱟ 30 ᱡᱩᱱ ᱠᱟᱱᱟ, ᱚᱱᱟ ᱤᱭᱟᱹ ᱛᱮᱫᱚ ᱥᱤᱫᱩ ᱠᱟᱹᱱᱩᱣᱟᱜ ᱚᱠᱟ ᱡᱚᱱᱚᱢ ᱦᱟᱥᱟ ᱥᱮ ᱡᱚᱱᱚᱢ ᱟᱛᱳ ᱵᱚᱱ ᱢᱮᱱ ᱠᱮᱭᱟ ᱵᱷᱚᱜᱽᱱᱟᱰᱤ ᱨᱮ᱾ ᱟᱨ ᱥᱮᱛᱟᱜ ᱵᱮᱞᱟ ᱥᱮᱫ ᱫᱚ ᱱᱚᱰᱮ ᱯᱩᱞᱤᱥ ᱯᱨᱚᱥᱟᱥᱚᱱ ᱟᱨ ᱱᱚᱰᱮᱱ ᱠᱚ ᱚᱠᱚᱭ ᱟᱛᱳ ᱨᱟᱭᱛ ᱥᱮ ᱡᱟᱨᱣᱟ ᱟᱠᱟᱱ ᱫᱤᱥᱚᱢ ᱵᱚᱭᱦᱟ ᱠᱚ ᱥᱟᱶᱛᱮ ᱢᱤᱫ ᱵᱟᱨᱭᱟ ᱱᱚᱠ ᱡᱷᱚᱠ ᱦᱩᱭᱮᱱᱟ ᱥᱮ ᱛᱷᱚᱲᱟ ᱠᱚ ᱛᱟᱠᱨᱟ ᱛᱟᱠᱨᱤ ᱢᱟᱪᱷᱟᱭᱮᱱᱟ᱾ ᱩᱱ ᱚᱠᱛᱮ ᱤᱧ ᱱᱚᱰᱮ ᱵᱟᱹᱧ ᱦᱮᱡ ᱥᱮᱴᱮᱨ ᱟᱠᱟᱱ ᱛᱟᱦᱮᱱᱟ᱾ ᱟᱫᱚ ᱱᱤᱛᱤᱧ ᱦᱮᱡ ᱮᱱᱟ ᱠᱟᱨᱤᱵ ᱠᱟᱨᱤᱵ ᱫᱤᱱ ᱨᱮᱭᱟᱜ ᱱᱤᱛᱚᱜ 3 ᱵᱟᱡᱮ ᱚᱠᱛᱮ ᱠᱟᱱᱟ᱾ ᱛᱚ ᱫᱮᱞᱟ ᱵᱚᱱ ᱧᱮᱞ ᱞᱮᱜᱮ ᱱᱤᱛᱟᱜ ᱢᱟᱦᱚᱞ ᱪᱮᱫ ᱠᱟᱱᱟ᱾ ᱮᱱᱟᱱ ᱥᱮᱛᱟᱜ ᱵᱮᱞᱟ ᱚᱠᱟ ᱦᱩᱭᱮᱱᱟ, ᱢᱤᱫ ᱵᱟᱨᱭᱟ ᱯᱩᱞᱤᱥ ᱚᱯᱷᱤᱥᱟᱨ ᱠᱚᱠᱚ ᱛᱩᱧ ᱵᱟᱲᱟ ᱦᱚᱪᱚᱭᱮᱱᱟ, ᱟᱨ ᱚᱱᱟ ᱥᱟᱶ ᱥᱟᱶᱛᱮ ᱟᱛᱳ ᱨᱮᱱ ᱚᱠᱚᱭ ᱥᱤᱫᱩ ᱠᱟᱹᱱᱩ ᱨᱮᱱ ᱵᱚᱝᱥᱚᱡᱽ ᱠᱚ ᱛᱟᱦᱮᱸ ᱞᱮᱱᱟ, ᱩᱱᱠᱩ ᱦᱚᱸ ᱠᱚ ᱫᱟᱞ ᱵᱟᱲᱟ ᱦᱚᱪᱚ ᱟᱠᱟᱱᱟ᱾ ᱛᱚ ᱤᱱᱟᱹ ᱵᱟᱫᱽ ᱨᱮ ᱩᱱ ᱚᱠᱛᱮ ᱨᱮᱭᱟᱜ ᱚᱠᱟ ᱡᱚᱱᱥᱚᱝᱠᱷᱭᱟ ᱛᱟᱦᱮᱸ ᱠᱟᱱᱟ, ᱟᱹᱰᱤ ᱠᱚᱢ ᱛᱟᱦᱮᱸ ᱠᱟᱱᱟ, ᱢᱮᱱᱠᱷᱟᱱ ᱱᱤᱛᱚᱜ ᱠᱟᱯᱷᱤ ᱡᱚᱱᱥᱚᱝᱠᱷᱭᱟ ᱦᱮᱡ ᱟᱠᱟᱱᱟ᱾ ᱟᱫᱚ ᱢᱤᱫ ᱵᱟᱨ ᱵᱩᱫᱽᱫᱷᱤᱡᱤᱵᱤ ᱠᱚᱴᱷᱮᱱ ᱥᱮ ᱡᱟᱨᱣᱟ ᱟᱠᱟᱱ ᱵᱚᱭᱦᱟ ᱢᱤᱥᱨᱟ ᱠᱚᱴᱷᱮᱱ ᱦᱚᱸᱵᱚᱱ ᱜᱟᱞᱢᱟᱨᱟᱣᱟ, ᱟᱨ ᱱᱚᱣᱟ ᱦᱚᱸᱵᱚᱱ ᱧᱮᱞᱟ ᱛᱮᱦᱮᱧ ᱱᱚᱣᱟ ᱴᱟᱺᱰᱤ ᱨᱮ, ᱱᱚᱣᱟ ᱢᱮᱞᱟ ᱴᱟᱺᱰᱤ ᱨᱮ ᱥᱮ ᱱᱚᱣᱟ ᱦᱩᱞ ᱫᱤᱵᱚᱥ ᱚᱠᱟᱨᱮ ᱢᱟᱱᱟᱣ ᱠᱟᱱ ᱱᱚᱰᱮ ᱪᱮᱫ ᱪᱮᱫ ᱠᱚ ᱧᱮᱞ ᱡᱚᱝᱟᱜ ᱞᱮᱠᱟᱱ ᱥᱟᱢᱟᱱ ᱠᱚ ᱟᱹᱜᱩ ᱟᱠᱟᱫᱼᱟ, ᱱᱚᱣᱟ ᱨᱮ ᱟᱵᱚ ᱟᱹᱫᱤᱵᱟᱹᱥᱤ ᱠᱚᱣᱟᱜ ᱪᱮᱫ ᱵᱷᱟᱜᱤᱫᱟᱨᱤ ᱢᱮᱱᱟᱜᱼᱟ᱾ ᱛᱚ ᱫᱮᱞᱟ ᱵᱷᱤᱰᱤᱭᱳ ᱨᱮ ᱞᱟᱦᱟ ᱥᱮᱫ ᱪᱟᱞᱟᱜ ᱛᱩᱞᱩᱡ ᱫᱮᱞᱟ ᱵᱚᱱ ᱮᱛᱚᱦᱚᱵ ᱞᱟᱹᱜᱤᱫ᱾ ᱛᱚ ᱱᱚᱰᱮ ᱪᱮᱫ ᱞᱮᱠᱟ ᱯᱮ ᱧᱮᱞ ᱫᱟᱲᱮᱭᱟᱜ ᱠᱟᱱᱟ, ᱱᱚᱰᱮ ᱫᱚ ᱠᱟᱹᱴᱤᱡ ᱠᱟᱹᱴᱤᱡ ᱠᱷᱟᱹᱪᱞᱟᱹᱜ, ᱟᱵᱚ ᱦᱚᱲ ᱛᱮᱫᱚ ᱵᱚᱱ ᱨᱚᱲ ᱠᱮᱭᱟ ᱠᱷᱟᱹᱪᱞᱟᱹᱜ, ᱟᱫᱚ ᱠᱷᱟᱹᱪᱞᱟᱹᱜ ᱠᱟᱱᱟ᱾ ᱟᱫᱚ ᱧᱮᱞ ᱟᱵᱚᱱ ᱛᱤᱱᱟᱹᱜ ᱜᱟᱱ ᱠᱟᱛᱮ ᱠᱚ ᱫᱟᱢᱟᱜ ᱠᱟᱱᱟ, ᱟᱨ ᱱᱟᱥᱮᱭᱟᱜ ᱯᱟᱥᱮᱡ ᱧᱮᱞ ᱯᱟᱲᱟᱜ ᱠᱷᱟᱡ ᱮᱥᱮ ᱫᱚ ᱤᱧ ᱦᱮᱡ ᱮᱱ ᱠᱷᱟᱱ ᱨᱚᱲ ᱠᱚ ᱦᱮᱡ ᱮᱱᱟ ᱟᱨᱦᱚᱸ᱾ ᱧᱮᱞ ᱠᱮᱭᱟ ᱵᱚᱱ, ᱧᱮᱞ ᱧᱟᱢᱚᱜ ᱠᱟᱱᱟ ᱦᱟᱢᱟᱞ ᱜᱮᱭᱟ᱾ ᱫᱤᱫᱤ, ᱱᱚᱣᱟ ᱨᱮᱭᱟᱜ ᱫᱟᱢ ᱫᱚ ᱪᱮᱫ ᱞᱮᱠᱟ? 400 ᱠᱟᱛᱮ᱾ ᱡᱚᱛᱚ ᱡᱩᱫᱟᱹ ᱡᱩᱫᱟᱹ ᱥᱮ ᱡᱚᱛᱚ ᱢᱤᱫ ᱫᱷᱟᱨᱟ ᱜᱮ? ᱡᱚᱛᱚ ᱢᱤᱫ ᱜᱮ᱾ 400 ᱠᱟᱛᱮ? ᱟᱪᱪᱷᱟ, ᱟᱯᱮ ᱫᱚ ᱚᱲᱟᱜ ᱫᱚ ᱚᱠᱟᱨᱮ? ᱟᱞᱮ ᱫᱩᱢᱠᱟ᱾ ᱫᱩᱢᱠᱟ ᱠᱷᱚᱡ᱾ ᱢᱮᱥᱤᱱ ᱛᱮᱯᱮ ᱵᱮᱱᱟᱣ ᱟᱠᱟᱫ ᱥᱮ ᱛᱤ ᱛᱮ? ᱛᱤ ᱛᱮ᱾ ᱟᱹᱰᱤ ᱢᱚᱡᱽ ᱫᱷᱟᱨᱟ ᱯᱮ ᱵᱮᱱᱟᱣ ᱟᱠᱟᱫ ᱱᱚᱣᱟ ᱫᱚ᱾ ᱟᱨ ᱢᱟᱫ ᱨᱮᱭᱟᱜ ᱟᱭᱢᱟ ᱜᱟᱱ ᱥᱟᱢᱟᱱ ᱦᱚᱸ ᱧᱮᱞ ᱧᱟᱢᱚᱜᱼᱟ᱾ ᱟᱫᱚ ᱯᱷᱤᱞᱦᱟᱞ ᱫᱚ ᱱᱚᱰᱮ ᱱᱤᱱᱟᱹᱜ ᱜᱮ ᱢᱮᱱᱟᱜᱼᱟ᱾ ᱟᱨ ᱛᱷᱚᱲᱟ ᱵᱤᱡᱤ ᱧᱚᱜ ᱜᱮᱭᱟ ᱫᱤᱫᱤ ᱦᱚᱸ, ᱚᱱᱟ ᱤᱭᱟᱹᱛᱮ ᱩᱱᱟᱹᱜ ᱜᱟᱞᱢᱟᱨᱟᱣ ᱨᱮᱦᱚᱸ ᱯᱟᱥᱮᱡ ᱱᱚᱛᱮ ᱵᱟᱭ ᱫᱷᱮᱭᱟᱱᱟᱜ ᱠᱟᱱᱟ᱾ ᱥᱟᱶᱛᱮ ᱱᱤᱛᱚᱜ ᱫᱟᱫᱟᱜ ᱠᱟᱱᱟ, ᱫᱟᱜ ᱚᱠᱛᱮ ᱠᱟᱱᱟ, ᱫᱟᱜ ᱦᱚᱸ ᱧᱩᱨᱩᱜ ᱠᱟᱱᱟ᱾ ᱤᱧ ᱦᱚᱸ ᱛᱷᱚᱲᱟ ᱛᱷᱚᱲᱟ ᱥᱮ ᱫᱚ ᱦᱟᱱᱛᱮ ᱱᱟᱛᱮ ᱠᱚ ᱵᱚᱭᱦᱟ ᱠᱚ ᱢᱮᱱᱟᱜ ᱠᱚᱣᱟ, ᱩᱢᱩᱞ ᱠᱟᱫᱤᱧᱟ ᱠᱚ᱾ ᱟᱨ ᱪᱮᱫ ᱞᱮᱠᱟ ᱵᱟᱲᱟᱭ ᱜᱮᱭᱟᱵᱚᱱ, ᱵᱷᱚᱜᱽᱱᱟᱰᱤ ᱫᱚ ᱮᱠᱮᱱ ᱢᱮᱞᱟ ᱢᱚᱛᱚ ᱞᱟᱹᱜᱤᱫ ᱫᱚ ᱵᱟᱝ, ᱱᱚᱰᱮ ᱦᱚᱲ ᱦᱚᱯᱚᱱᱟᱜ ᱦᱚᱨᱚᱜ ᱵᱟᱸᱫᱮ ᱥᱮ ᱟᱵᱚ ᱟᱹᱫᱤᱵᱟᱹᱥᱤ ᱠᱚᱣᱟᱜ ᱛᱤᱱᱟᱹᱜ ᱜᱟᱱ ᱥᱟᱯᱟᱵ ᱠᱚ ᱢᱮᱱᱟᱜᱼᱟ, ᱠᱟᱹᱨᱤᱵ ᱠᱟᱹᱨᱤᱵ ᱱᱚᱰᱮ ᱵᱚᱱ ᱧᱟᱢ ᱫᱟᱲᱮᱭᱟᱜᱼᱟ᱾ ᱚᱱᱟ ᱤᱭᱟᱹ ᱛᱮᱦᱚᱸ ᱟᱭᱢᱟ ᱦᱚᱲ ᱵᱚᱱ ᱡᱟᱨᱣᱟᱜ ᱠᱟᱱᱟ᱾ ᱱᱚᱰᱮ ᱟᱭᱢᱟ ᱜᱟᱱ ᱦᱚᱲ ᱠᱚ ᱦᱮᱡ ᱟᱠᱟᱱᱟ᱾ ᱟᱨ ᱱᱚᱰᱮ ᱤᱧ ᱥᱟᱢᱟᱝ ᱨᱮ ᱢᱮᱱᱟᱜᱼᱟ, ᱫᱟᱫᱟᱭ ᱵᱮᱱᱟᱣ ᱟᱠᱟᱫᱟ ᱱᱚᱰᱮ ᱢᱟᱹᱪᱤ᱾ ᱟᱫᱚ ᱱᱚᱣᱟ ᱢᱟᱹᱪᱤ ᱟᱹᱠᱷᱨᱤᱧ ᱮ ᱟᱹᱜᱩ ᱟᱠᱟᱫᱟ᱾ ᱟᱫᱚ ᱱᱟᱥᱮᱭᱟᱜ ᱵᱚᱱ ᱧᱮᱞᱟ᱾ ᱟᱪᱪᱷᱟ, ᱱᱚᱣᱟ ᱫᱚ ᱟᱢ ᱜᱮᱢ ᱵᱮᱱᱟᱣ ᱟᱠᱟᱫᱟ? ᱦᱮᱸ, ᱤᱧ ᱜᱤᱧ ᱵᱮᱱᱟᱣ᱾ ᱟᱪᱪᱷᱟ, ᱟᱢᱟᱜ ᱟᱹᱛᱩ ᱫᱚ ᱚᱠᱟᱨᱮ? ᱤᱧᱟᱹᱜ ᱠᱷᱳᱯᱟ ᱨᱚᱜᱷᱩᱱᱟᱛᱷᱯᱩᱨ, ᱟᱨ ᱯᱨᱚᱠᱷᱚᱸᱰ ᱫᱚ ᱞᱤᱴᱤᱯᱟᱲᱟ ᱯᱟᱲᱟᱜ ᱠᱟᱱᱟ᱾ ᱞᱤᱴᱤᱯᱟᱲᱟ ᱯᱨᱚᱠᱷᱚᱸᱰ? ᱞᱤᱴᱤᱯᱟᱲᱟ᱾ ᱭᱟᱱᱤ ᱯᱟᱹᱠᱩᱲ ᱡᱮᱞᱟ ᱠᱷᱚᱱ ᱠᱟᱱᱟ? ᱯᱟᱹᱠᱩᱲ ᱡᱮᱞᱟ᱾ ᱟᱪᱪᱷᱟ, ᱛᱤᱱᱟᱹᱜ ᱜᱟᱱᱮᱢ ᱟᱹᱜᱩ ᱞᱮᱫᱟ ᱱᱚᱣᱟ? ᱟᱹᱜᱩ ᱞᱤᱫᱟᱹᱧ ᱤᱱᱟᱹ 14-15 ᱴᱤ ᱜᱟᱱ᱾ ᱟᱹᱠᱷᱨᱤᱧ ᱵᱟᱲᱟ ᱠᱮᱫᱟᱢ? ᱦᱮᱸ, ᱟᱹᱠᱷᱨᱤᱧ ᱠᱤᱫᱟᱹᱧ᱾ ᱛᱤᱱᱟᱹᱜ ᱠᱟᱛᱮ ᱢᱤᱫᱴᱮᱡ ᱨᱮᱭᱟᱜ ᱫᱟᱢ? 300 ᱴᱟᱠᱟ᱾ ᱟᱪᱪᱷᱟ, ᱱᱚᱣᱟ ᱨᱮ ᱱᱤᱛ ᱜᱮᱢ ᱨᱚᱲ ᱠᱮᱫᱟ, welcome ᱚᱞ ᱢᱮᱱᱟᱜᱼᱟ, ᱥᱟᱹᱨᱤ ᱜᱮ ᱧᱮᱞ ᱧᱟᱢᱚᱜ ᱠᱟᱱᱟ᱾ ᱦᱮᱸ᱾ ᱟᱪᱪᱷᱟ, ᱱᱚᱣᱟ ᱵᱮᱱᱟᱣ ᱫᱚ ᱪᱤᱠᱟᱛᱮᱢ ᱪᱮᱫ ᱠᱮᱫᱟ? ᱵᱮᱱᱟᱣ ᱠᱤᱫᱟᱹᱧ, ᱚᱲᱟᱜ ᱨᱮ ᱜᱟᱸᱰᱩ ᱢᱟᱹᱪᱤ ᱵᱟᱝ ᱛᱟᱦᱮᱸ ᱠᱟᱱᱟ, ᱟᱫᱚ ᱵᱮᱱᱟᱣ ᱵᱮᱱᱟᱣ ᱛᱮᱜᱮ ᱵᱟᱹᱭ ᱵᱟᱹᱭ ᱛᱮᱧ ᱠᱩᱨᱩᱢᱩᱴᱩ ᱠᱤᱫᱟᱹᱧ ᱵᱚᱞᱮ ᱟᱨᱦᱚᱸ ᱟᱹᱠᱷᱨᱤᱧ ᱨᱮᱱᱟᱜ᱾ ᱟᱪᱪᱷᱟ᱾ ᱟᱫᱚ ᱱᱤᱛᱚᱜ ᱫᱚ ᱟᱞᱮ ᱦᱟᱹᱴᱤᱭᱟᱹ ᱠᱚᱨᱮ ᱦᱚᱸᱧ ᱟᱹᱠᱷᱨᱤᱧ ᱵᱟᱲᱟᱭᱮᱫ ᱠᱟᱱ ᱜᱮᱭᱟ, ᱟᱨ ᱛᱤᱦᱤᱧ ᱫᱚ ᱱᱚᱰᱮ ᱢᱮᱞᱟ ᱴᱟᱺᱰᱤᱧ ᱟᱹᱜᱩ ᱟᱠᱟᱫᱟ᱾ ᱟᱪᱪᱷᱟ, ᱞᱤᱴᱤᱯᱟᱲᱟ ᱦᱟᱹᱴᱤᱭᱟᱹ ᱨᱮᱢ ᱧᱟᱢᱚᱜᱼᱟ? ᱞᱤᱴᱤᱯᱟᱲᱟ ᱫᱚ ᱵᱟᱹᱧ ᱧᱟᱢᱚᱜᱼᱟ, ᱦᱤᱨᱮᱱᱯᱩᱨ ᱵᱟᱠᱷᱟᱡ ᱫᱚ ᱵᱟᱨᱦᱮᱴ ᱨᱮᱧ ᱧᱟᱢᱚᱜᱼᱟ᱾ ᱵᱟᱨᱦᱮᱴ ᱮᱢ ᱟᱹᱜᱩ ᱵᱟᱲᱟᱭᱮᱫᱟ? ᱦᱮᱸ᱾ ᱦᱟᱹᱴᱤᱭᱟᱹ ᱦᱟᱹᱴᱤᱭᱟᱹ ᱜᱷᱟᱹᱲᱤ? ᱦᱮᱸ᱾ ᱟᱹᱰᱤ ᱢᱚᱡᱽ᱾ ᱞᱤᱴᱤᱯᱟᱲᱟ ᱫᱚ ᱠᱟᱹᱴᱤᱡ ᱦᱟᱹᱴᱤᱭᱟᱹ ᱫᱷᱟᱨᱟ ᱠᱟᱱᱟ ᱛᱚ, ᱚᱱᱟ ᱤᱭᱟᱹᱛᱮ ᱚᱸᱰᱮ ᱫᱚ ᱵᱟᱹᱧ ᱟᱹᱜᱩᱭᱮᱫᱟ᱾ ᱵᱟᱨᱦᱮᱴ ᱟᱨ ᱦᱤᱨᱮᱱᱯᱩᱨ ᱫᱚ ᱵᱚᱞᱮ ᱧᱟᱢᱚᱜ ᱜᱮᱭᱟ᱾ ᱧᱟᱢᱚᱜᱼᱟ᱾ ᱟᱪᱪᱷᱟ, ᱱᱚᱜᱼᱚᱭ ᱱᱚᱝᱠᱟ ᱵᱚᱱ ᱧᱮᱞ ᱠᱮᱫᱟ᱾ ᱟᱨ ᱱᱚᱣᱟ ᱢᱮᱞᱟ ᱴᱟᱺᱰᱤ ᱨᱮ, ᱱᱚᱣᱟ ᱢᱮᱞᱟ ᱵᱷᱤᱛᱨᱤ ᱨᱮ ᱡᱟᱣᱜᱮ ᱱᱚᱛᱮ ᱠᱷᱚᱡ ᱯᱩᱨᱩᱵ ᱠᱷᱚᱡ ᱯᱚᱪᱷᱤᱢ ᱫᱷᱟᱹᱵᱤᱡ ᱡᱚᱜᱮ ᱥᱴᱚᱞ ᱞᱟᱜᱟᱣ ᱠᱟᱱᱟ, ᱞᱮ ᱫᱟᱬᱟ ᱟᱹᱪᱩᱨ ᱠᱟᱫᱟ᱾ ᱞᱟᱹᱴᱩ ᱞᱟᱹᱴᱩ ᱦᱳᱴᱮᱞ ᱥᱮ ᱢᱮᱱ ᱠᱮᱭᱟ ᱵᱚᱱ ᱞᱟᱹᱰᱩ ᱫᱚᱠᱟᱱ ᱠᱚᱫᱚ ᱮᱠᱮᱱ ᱯᱚᱨᱡᱟᱹᱛ ᱠᱚᱣᱟᱜ ᱥᱮ ᱮᱴᱟᱜ ᱡᱟᱹᱛ ᱠᱚᱣᱟᱜ ᱢᱮᱱᱟᱜᱼᱟ᱾ ᱮᱠᱮᱱ ᱱᱚᱜᱼᱚᱭ ᱱᱚᱝᱠᱟᱱᱟᱜ ᱜᱮ ᱟᱵᱚᱣᱟᱜ ᱦᱚᱨᱚᱜ ᱵᱟᱸᱫᱮ ᱥᱮ ᱟᱵᱚᱣᱟᱜ ᱚᱠᱟ ᱨᱟᱹᱡᱽ ᱫᱤᱱ ᱨᱮ ᱵᱮᱣᱦᱟᱨᱚᱜ ᱠᱟᱱ, ᱢᱟᱱᱮ ᱟᱵᱚ ᱟᱹᱫᱤᱵᱟᱹᱥᱤᱭᱟᱜ ᱥᱟᱯᱟᱵ ᱜᱮ ᱮᱠᱮᱱ ᱟᱵᱚᱨᱮᱱ ᱟᱹᱫᱤᱵᱟᱹᱥᱤ ᱵᱚᱭᱦᱟ ᱫᱚᱠᱚ ᱫᱚᱠᱟᱱ ᱠᱟᱫᱟ, ᱟᱨ ᱵᱟᱝᱠᱷᱟᱱ ᱮᱴᱟᱜᱟᱜ ᱵᱤᱡᱽᱱᱮᱥ ᱫᱚ ᱵᱟᱝ ᱧᱮᱞ ᱧᱟᱢ ᱟᱠᱟᱱᱟ᱾ ᱛᱚ ᱫᱮᱞᱟ ᱟᱨ ᱞᱟᱦᱟ ᱥᱮᱫ ᱵᱚᱱ ᱧᱮᱞ ᱧᱟᱢ ᱞᱮᱜᱮ ᱱᱚᱣᱟ ᱴᱟᱺᱰᱤ ᱨᱮ ᱟᱨ ᱪᱮᱫ ᱪᱮᱫ ᱠᱚᱵᱚᱱ ᱧᱮᱞ ᱧᱟᱢ ᱠᱮᱭᱟ, ᱟᱨᱦᱚᱸ ᱞᱟᱦᱟ ᱥᱮᱫ ᱵᱚᱱ ᱪᱟᱞᱟᱜᱼᱟ᱾ ᱟᱨ ᱱᱚᱰᱮ ᱵᱚᱱ ᱧᱮᱞ ᱧᱟᱢ ᱫᱟᱲᱮᱭᱟᱜᱼᱟ ᱱᱚᱣᱟ ᱵᱷᱚᱜᱽᱱᱟᱰᱤ ᱴᱟᱺᱰᱤ ᱨᱮ, ᱱᱚᱰᱮ ᱫᱚ ᱱᱚᱣᱟ ᱢᱟᱫ ᱨᱮᱭᱟᱜ ᱟᱭᱢᱟ ᱞᱮᱠᱟᱱᱟᱜ ᱥᱟᱯᱟᱵ ᱢᱮᱱᱟᱜᱼᱟ᱾ ᱵᱚᱞᱮ ᱚᱱᱠᱟᱱ ᱚᱱᱠᱟᱱ ᱥᱟᱯᱟᱵ ᱢᱮᱱᱟᱜᱼᱟ, ᱤᱧ ᱠᱷᱩᱫ ᱧᱩᱛᱩᱢ ᱵᱟᱹᱧ ᱵᱟᱲᱟᱭᱟ ᱱᱚᱣᱟ ᱠᱚᱫᱚ ᱪᱮᱫ ᱠᱟᱱᱟ᱾ ᱟᱫᱚ ᱚᱱᱟ ᱞᱟᱹᱜᱤᱫ ᱫᱚ ᱱᱚᱰᱮ ᱫᱟᱫᱟ ᱢᱮᱱᱟᱭᱟ, ᱠᱷᱩᱫ ᱫᱟᱫᱟ ᱥᱚᱸᱜᱮ ᱵᱚᱱ ᱜᱟᱞᱢᱟᱨᱟᱣᱟ ᱱᱚᱣᱟ ᱠᱚᱫᱚ ᱪᱮᱫ ᱪᱮᱫ ᱥᱟᱯᱟᱵ ᱠᱟᱱᱟ ᱟᱨ ᱪᱮᱫ ᱪᱮᱫ ᱠᱟᱹᱢᱤ ᱨᱮᱵᱚᱱ ᱵᱮᱣᱦᱟᱨ ᱫᱟᱲᱮ ᱠᱮᱭᱟ᱾ ᱟᱨ ᱢᱟᱲᱟᱝ ᱱᱩᱭ ᱵᱚᱱ ᱠᱩᱞᱤᱭᱮᱭᱟ᱾ ᱫᱟᱫᱟ, ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱫᱚ ᱥᱚᱧᱡᱤᱛ ᱴᱩᱰᱩ᱾ ᱟᱹᱛᱩ ᱫᱚ? ᱵᱟᱝᱜᱟᱞ ᱨᱮᱱ ᱠᱟᱹᱱᱟᱹᱧ, ᱢᱟᱞᱫᱟ ᱰᱤᱥᱴᱨᱤᱠᱴ ᱠᱷᱚᱱ ᱤᱧ ᱦᱮᱡ ᱠᱟᱱᱟ᱾ ᱟᱪᱪᱷᱟ, ᱵᱟᱝᱜᱟᱞ ᱠᱷᱚᱱᱮᱢ ᱦᱮᱡ ᱠᱟᱱᱟ᱾ ᱢᱚᱡᱤᱥᱵᱟᱜᱽ ᱟᱹᱛᱩ ᱨᱮᱜᱮ᱾ ᱟᱪᱪᱷᱟ, ᱟᱨ ᱱᱚᱣᱟ ᱠᱚᱫᱚ ᱟᱢᱟᱜ ᱛᱤ ᱛᱮ ᱡᱩᱛᱟ ᱥᱮ ᱠᱤᱨᱤᱧᱟ? ᱮᱠᱫᱚᱢ ᱡᱚᱛᱚ ᱱᱤᱡᱮᱨᱟᱜ ᱛᱤ ᱛᱮ ᱵᱮᱱᱟᱣᱟᱜ ᱠᱟᱱ ᱛᱟᱞᱮᱭᱟ ᱱᱚᱣᱟ ᱫᱚ᱾ ᱟᱢᱟᱜ ᱛᱤ ᱛᱮ ᱵᱮᱱᱟᱣᱟᱜ ᱠᱟᱱᱟ᱾ ᱟᱪᱪᱷᱟ, ᱱᱚᱣᱟ ᱫᱚ ᱪᱮᱫ ᱠᱟᱱᱟ? ᱱᱚᱣᱟ ᱪᱮᱫ ᱠᱟᱱᱟ? ᱱᱚᱣᱟ ᱫᱚ ᱵᱤᱡᱽᱞᱤ ᱵᱟᱞᱟ ᱟᱨᱠᱤ, ᱵᱟᱞᱵ ᱞᱟᱜᱟᱣ ᱠᱟᱛᱮ ᱱᱚᱰᱮ ᱞᱟᱭᱤᱱ ᱡᱩᱞᱩᱜᱼᱟ ᱟᱨᱠᱤ᱾ ᱚ, ᱟᱪᱪᱷᱟ, ᱱᱚᱣᱟ ᱱᱟᱭᱤᱴ ᱵᱷᱤᱛᱤᱨ ᱨᱮ ᱵᱟᱞᱵ ᱛᱟᱦᱮᱱᱟ? ᱱᱟᱭᱤᱴ ᱵᱟᱞᱵ ᱞᱟᱜᱟᱜᱼᱟ᱾ Night bulb. ᱚᱱᱟ ᱠᱷᱟᱹᱛᱤᱨ ᱛᱮ ᱱᱚᱣᱟ ᱯᱨᱚᱡᱳᱡᱽᱡᱚ, ᱟᱹᱰᱤ ᱢᱚᱡᱽ᱾ ᱟᱹᱰᱤ ᱢᱚᱡᱽ ᱩᱯᱟᱹᱭ ᱠᱟᱱᱟ᱾ ᱟᱭᱢᱟ ᱜᱟᱱ ᱱᱟᱭᱤᱴ ᱵᱟᱞᱵ ᱫᱚ ᱵᱟᱡᱟᱨ ᱨᱮᱵᱚᱱ ᱧᱟᱢ ᱵᱟᱲᱟᱭᱮᱫᱟ, ᱢᱮᱱᱠᱷᱟᱱ ᱱᱚᱣᱟ ᱚᱠᱟ ᱵᱮᱱᱟᱣ ᱠᱟᱱᱟ ᱢᱟᱫ ᱞᱟᱹᱜᱤᱫ ᱟᱨᱠᱤ, ᱚᱲᱟᱜ ᱨᱮ ᱥᱟᱡᱟᱣ ᱞᱟᱹᱜᱤᱫ ᱱᱚᱣᱟ ᱠᱚ ᱡᱤᱱᱤᱥ ᱫᱚ ᱵᱮᱵᱚᱦᱟᱨ ᱦᱩᱭᱩᱜ ᱠᱟᱱᱟ᱾ ᱟᱪᱪᱷᱟ, ᱱᱚᱣᱟ ᱫᱚ ᱡᱚᱛᱚ ᱚᱲᱟᱜ ᱨᱮ ᱥᱟᱡᱟᱣ ᱞᱟᱹᱜᱤᱫ? ᱯᱩᱡᱟᱹ ᱯᱮᱱᱰᱮᱞ ᱨᱮ ᱡᱟᱹᱥᱛᱤ ᱵᱟᱝᱜᱟᱞᱤ ᱦᱚᱲ ᱚᱱᱠᱟ ᱠᱚ ᱤᱫᱤ ᱵᱟᱲᱟᱭᱟ ᱱᱚᱣᱟ᱾ ᱟᱪᱪᱷᱟ, ᱟᱪᱪᱷᱟ᱾ ᱚᱲᱟᱜ ᱥᱟᱡᱟᱣ ᱞᱟᱹᱜᱤᱫ ᱰᱮᱠᱳᱨᱮᱥᱚᱱ ᱠᱟᱱᱟ ᱛᱮ ᱦᱤᱥᱟᱹᱵ ᱛᱮ ᱚᱱᱟ ᱠᱚ ᱵᱮᱵᱚᱦᱟᱨ ᱵᱟᱲᱟᱭᱟ᱾ ᱦᱮᱸ᱾ ᱟᱨ ᱱᱚᱰᱮᱧ ᱧᱮᱞ ᱠᱮᱭᱟ, ᱱᱚᱣᱟ ᱫᱚ ᱪᱮᱫ ᱠᱟᱱᱟ? ᱱᱚᱣᱟ ᱫᱚ ᱚᱲᱟᱜ ᱥᱟᱡᱟᱣ ᱞᱟᱹᱜᱤᱫ ᱚᱱᱟ ᱵᱳᱴ ᱠᱟᱱᱟ᱾ ᱟᱪᱪᱷᱟ, ᱵᱳᱴ ᱠᱚ ᱢᱮᱱᱟ, ᱴᱮᱵᱚᱞ ᱨᱮ ᱫᱚᱦᱚ ᱞᱟᱹᱜᱤᱫ ᱟᱨᱠᱤ, ᱱᱟᱹᱣᱠᱟᱹ᱾ ᱦᱮᱸ, ᱦᱮᱸ᱾ ᱟᱨ ᱛᱟᱨ ᱢᱚᱫᱽᱫᱷᱮ ᱟᱨᱦᱚᱸ ᱢᱮᱱᱟᱜᱼᱟ ᱚᱱᱮ ᱵᱚᱦᱚᱜ ᱨᱮᱱᱟᱜ ᱥᱩᱫ ᱨᱮ ᱞᱟᱜᱟᱣᱟᱜ ᱢᱮᱱᱟᱜᱼᱟ᱾ ᱱᱚᱣᱟ ᱫᱚ ᱦᱮᱭᱟᱨ ᱯᱤᱱ? ᱦᱮᱭᱟᱨ ᱯᱤᱱ ᱠᱚ ᱢᱮᱛᱟᱜᱼᱟ, ᱦᱮᱸ᱾ ᱵᱚᱦᱚᱜ ᱨᱮ ᱚᱠᱚᱭ ᱫᱚ ᱜᱚᱜᱚ ᱡᱚᱱᱟ ᱠᱚ ᱞᱟᱜᱟᱣ ᱵᱟᱲᱟᱭᱮᱫᱟ᱾ ᱦᱳᱭ᱾ ᱟᱪᱪᱷᱟ, ᱫᱟᱢ ᱫᱚ ᱪᱮᱫ ᱞᱮᱠᱟᱢ ᱫᱚᱦᱚ ᱟᱠᱟᱫᱟ ᱱᱚᱣᱟ ᱠᱚ? 50 ᱴᱟᱠᱟ, ᱟᱹᱰᱤ ᱠᱚᱢ, 50 ᱴᱟᱠᱟ᱾ ᱟᱨ ᱱᱚᱣᱟ ᱠᱚ ᱞᱟᱹᱴᱩ ᱢᱟᱪᱷᱟ ᱥᱟᱢᱟᱱ ᱨᱮ? ᱦᱮᱸ, ᱱᱚᱣᱟ ᱫᱚ 150 ᱴᱟᱠᱟ ᱢᱮᱱᱟᱜᱼᱟ᱾ 150 ᱴᱟᱠᱟ᱾ 150 ᱴᱟᱠᱟ᱾ ᱚᱱᱟ ᱫᱚ 40 ᱴᱟᱠᱟ ᱢᱮᱱᱟᱜᱼᱟ᱾ ᱦᱮᱸ, ᱚᱱᱟ ᱫᱚ 40 ᱴᱟᱠᱟ᱾ ᱟᱨ ᱚᱱᱟ ᱠᱚᱫᱚ ᱪᱮᱫ ᱠᱟᱱᱟ? ᱚᱱᱟ ᱠᱟᱹᱴᱤᱡ ᱠᱟᱹᱴᱤᱡ ᱵᱚᱠᱥ ᱞᱮᱠᱟ ᱧᱮᱞᱚᱜ ᱠᱟᱱᱟ᱾ ᱠᱟᱹᱴᱤᱡ ᱠᱟᱹᱴᱤᱡ ᱵᱚᱠᱥ, ᱚᱱᱟ ᱜᱚᱜᱚ ᱡᱚᱱᱟᱜ ᱚᱱᱟ ᱞᱩᱛᱩᱨ ᱨᱮᱱᱟᱜ ᱫᱚᱦᱚᱣᱟᱜ ᱠᱚ᱾ ᱟᱪᱪᱷᱟ, ᱢᱮᱠᱟᱯ᱾ Makeup box. Makeup box ᱠᱟᱱᱟ᱾ ᱦᱮᱸ, ᱟᱨ ᱚᱱᱮ ᱯᱚᱞᱚᱢ ᱫᱚᱦᱚᱣᱟᱜ ᱠᱚ ᱢᱮᱱᱟᱜᱼᱟ, ᱵᱟᱦᱟ ᱠᱚᱞᱚᱢ ᱫᱟᱱᱤ ᱫᱚ ᱚᱱᱛᱮ᱾ ᱵᱟᱦᱟ ᱫᱚᱦᱚᱣᱟᱜ ᱠᱚ ᱢᱮᱱᱟᱜᱼᱟ, ᱵᱤᱱᱤ ᱢᱮᱱᱟᱜᱼᱟ᱾ ᱦᱮᱸ, ᱦᱮᱸ᱾ ᱟᱹᱰᱤ ᱱᱟᱯᱟᱭ, ᱱᱚᱜᱼᱚ ᱱᱚᱝᱠᱟ ᱵᱚᱱ ᱧᱮᱞ ᱠᱮᱫᱟ᱾ ᱢᱟᱱᱮ ᱟᱵᱚᱣᱟᱜ ᱨᱳᱡᱽ ᱫᱤᱱ ᱨᱮᱭᱟᱜ ᱚᱠᱟ ᱥᱟᱢᱟᱱ ᱵᱚᱱ ᱵᱮᱣᱦᱟᱨᱮᱫ ᱠᱟᱱ ᱟᱨ ᱟᱵᱚᱣᱟᱜ ᱴᱨᱮᱰᱤᱥᱚᱱᱟᱞ ᱛᱟᱹᱨᱤᱠᱟ ᱛᱮ, ᱢᱤᱫ ᱞᱮᱠᱟ ᱛᱮᱵᱚᱱ ᱢᱮᱱ ᱠᱮᱭᱟ, ᱵᱟᱡᱟᱨ ᱨᱮ ᱟᱭᱢᱟ ᱜᱟᱱ ᱥᱟᱢᱟᱱ ᱧᱟᱢᱚᱜ ᱠᱟᱱᱟ, ᱚᱠᱟᱴᱟᱜ ᱫᱚ ᱟᱵᱚᱣᱟᱜ ᱣᱟᱛᱟᱵᱚᱨᱚᱱ, ᱯᱚᱨᱭᱟᱵᱚᱨᱚᱱ ᱞᱟᱹᱜᱤᱫ ᱦᱚᱸ ᱵᱟᱝ ᱴᱷᱤᱠᱟ, ᱢᱮᱱᱠᱷᱟᱱ ᱱᱚᱣᱟ ᱫᱚ ᱮᱠᱮᱱ ᱢᱟᱫ ᱨᱮᱭᱟᱜ ᱥᱟᱢᱟᱱ ᱠᱟᱱᱟ᱾ ᱚᱱᱟ ᱤᱭᱟᱹᱛᱮ ᱚᱲᱟᱜ ᱨᱮ ᱫᱚᱦᱚᱭ ᱨᱮᱦᱚᱸ ᱡᱟᱦᱟᱱ ᱫᱤᱠᱠᱟᱹᱛ ᱵᱟᱹᱱᱩᱜᱼᱟ, ᱯᱚᱨᱭᱟᱵᱚᱨᱚᱱ ᱦᱚᱸ ᱥᱩᱫᱷ ᱛᱟᱦᱮᱱᱟ᱾ ᱛᱚ ᱫᱮᱞᱟ ᱟᱨ ᱵᱚᱱ ᱧᱮᱞ ᱞᱮᱜᱮ ᱱᱚᱣᱟ ᱴᱟᱺᱰᱤ ᱨᱮ ᱟᱨ ᱪᱮᱫ ᱪᱮᱫ ᱠᱚ ᱢᱮᱱᱟᱜᱼᱟ᱾ ᱟᱪᱪᱷᱟ ᱫᱟᱫᱟ, ᱱᱟᱥᱮᱭᱟᱜ ᱤᱧ ᱠᱩᱞᱤ ᱠᱮᱢᱟ, ᱱᱚᱰᱮ ᱛᱷᱚᱲᱟ ᱜᱷᱟᱹᱲᱤᱡ ᱞᱟᱦᱟ ᱠᱚ ᱞᱟᱹᱭᱫᱟ ᱥᱮᱛᱟᱜ ᱵᱮᱞᱟ ᱪᱮᱫ ᱪᱚ ᱚᱱᱠᱟ ᱩᱞᱜᱩᱞᱟᱱ ᱦᱩᱭᱱᱟ, ᱩᱱ ᱚᱠᱛᱮ ᱯᱮ ᱦᱮᱡ ᱠᱟᱱ ᱛᱟᱦᱮᱱᱟ ᱥᱮ ᱵᱟᱝ? ᱦᱮᱸ, ᱚᱱᱠᱟ ᱜᱮᱞᱮ ᱟᱸᱡᱚᱢ ᱠᱮᱫᱟ᱾ ᱟᱫᱚ ᱛᱷᱚᱲᱟ ᱜᱟᱱ ᱛᱟᱭᱚᱢ ᱧᱚᱜ ᱜᱮᱞᱮ ᱦᱮᱡ ᱮᱱᱟ ᱟᱞᱮ ᱫᱚ᱾ ᱢᱟᱱᱮ ᱵᱚᱢ ᱠᱚ ᱴᱷᱩ ᱠᱷᱚᱡ ᱫᱚᱯᱮ ᱛᱟᱭᱚᱢ ᱮᱱᱟ? ᱦᱮᱸ, ᱦᱮᱸ᱾ ᱪᱚᱞᱚ, ᱴᱷᱤᱠ ᱜᱮᱭᱟ᱾ ᱟᱨ ᱱᱟᱥᱮᱧ ᱵᱟᱲᱟᱭ ᱦᱚᱪᱚ ᱯᱮᱭᱟ, ᱚᱱᱟ ᱤᱭᱟᱹᱛᱮ ᱫᱟᱫᱟᱧ ᱠᱩᱞᱤ ᱠᱮᱫᱮᱭᱟ᱾ ᱮᱱᱟᱱ ᱥᱮᱛᱟᱜ ᱵᱮᱞᱟ ᱨᱮᱫᱚ ᱵᱟᱨᱭᱟ ᱜᱟᱱ ᱯᱟᱥᱮᱡ ᱯᱩᱞᱤᱥ ᱚᱯᱷᱤᱥᱟᱨ ᱦᱚᱸ ᱢᱤᱫᱴᱟᱝ ᱠᱚ ᱛᱩᱧ ᱟᱠᱟᱫᱮᱭᱟ ᱞᱟᱡ ᱥᱮᱫ ᱨᱮ, ᱟᱨ ᱢᱤᱫᱴᱟᱝ ᱫᱚ ᱛᱤ ᱠᱚ ᱢᱟᱜ ᱟᱠᱟᱫᱮᱭᱟ᱾ ᱟᱨ ᱚᱱᱟ ᱥᱟᱶ ᱥᱟᱶᱛᱮ ᱟᱵᱚᱨᱮᱱ ᱦᱚᱲ ᱦᱚᱯᱚᱱ ᱦᱚᱸ ᱠᱚ ᱫᱟᱞ ᱦᱚᱪᱚ ᱟᱠᱟᱱᱟ, ᱥᱤᱫᱟᱹ ᱠᱟᱹᱱᱦᱩ ᱵᱟᱱᱥᱟᱡᱽ ᱠᱷᱩᱫ ᱠᱚ ᱫᱟᱞ ᱦᱚᱪᱚ ᱟᱠᱟᱱᱟ, ᱩᱱᱠᱩ ᱨᱮᱱ ᱠᱩᱲᱤ ᱜᱤᱫᱽᱨᱟᱹ ᱠᱚᱠᱚ ᱫᱟᱞ ᱟᱠᱟᱫ ᱠᱚᱣᱟ ᱜᱚᱴᱟ ᱦᱚᱲᱢᱚ ᱠᱚᱨᱮ᱾ ᱱᱚᱣᱟ ᱦᱚᱸ ᱵᱟᱲᱟᱭ ᱡᱚᱝᱟᱜ ᱡᱟᱹᱨᱩᱲ ᱜᱮᱭᱟ᱾